ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱵᱮᱝᱜᱚᱞ ᱯᱚᱱᱚᱛ ᱠᱷᱚᱱᱟᱜ ᱤᱧ ᱢᱮᱱᱮᱫ, ᱛᱮᱦᱮᱧ ᱫᱚ ᱦᱩᱭᱩᱜ ᱠᱟᱱ 1977 ᱥᱟᱞ ᱢᱟᱦᱟ ᱢᱟᱹᱦᱤᱛ, ᱡᱟᱦᱟᱸ ᱡᱮᱜᱮᱛ ᱡᱟᱠᱟᱛ ᱜᱩᱨᱩ ᱜᱚᱢᱠᱮ ᱛᱟᱦᱮᱸ ᱨᱮ ᱯᱮᱛᱠᱩᱱᱤ ᱰᱟᱹᱦᱤ ᱨᱮ ᱡᱟᱦᱟᱸ ᱠᱚ ᱜᱚᱴᱟ ᱞᱮᱫ ᱢᱟᱦᱟ ᱢᱟᱹᱦᱤᱛ ᱯᱚᱨᱚᱵᱽ ᱯᱩᱱᱟᱹᱭ, ᱚᱱᱟ ᱞᱮᱠᱟᱛᱤᱧ ᱢᱮᱱᱮᱫ, ᱛᱮᱦᱮᱧ ᱫᱚ ᱡᱷᱮᱸᱴ ᱵᱚᱸᱜᱟ ᱠᱩᱱᱟᱹᱢᱤ ᱠᱟᱱ 15 ᱢᱟᱹᱦᱤᱛ ᱟᱨ ᱢᱟᱦᱟ ᱫᱚ ᱥᱟᱹᱜᱩᱱ ᱢᱟᱦᱟ ᱠᱟᱱ᱾ ᱢᱟ ᱮᱸᱜᱟᱧ ᱠᱚ ᱟᱹᱯᱩᱧ ᱠᱚ, ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱨᱮᱧ ᱢᱮᱱᱮᱫ, ᱤᱧ ᱫᱚ ᱥᱟᱨᱱᱟ ᱫᱷᱚᱨᱚᱢ ᱜᱩᱨᱩ, ᱤᱧ ᱫᱚ ᱪᱮᱞᱟ ᱠᱟᱹᱱᱟᱹᱧ᱾ ᱪᱮᱞᱟ ᱞᱮᱠᱟᱛᱤᱧ ᱢᱮᱱᱮᱫ, ᱜᱩᱨᱩ ᱜᱚᱢᱠᱮ ᱚᱞᱪᱤᱠᱤ ᱨᱮᱜᱮ ᱡᱩᱠᱛᱤ ᱟᱨ ᱡᱟᱦᱟᱸᱢ ᱨᱚᱲᱟ ᱚᱱᱟᱜᱮᱢ ᱚᱞᱟ, ᱚᱱᱠᱟ ᱫᱟᱲᱮ ᱢᱮᱱᱟᱜ ᱟᱠᱟᱫ ᱚᱞᱪᱤᱠᱤ ᱨᱮᱜᱮ᱾ ᱫᱷᱚᱨᱢᱚ ᱨᱮᱱ ᱚᱱᱚᱞ ᱵᱚᱸᱜᱟ ᱵᱤᱫᱩ ᱪᱟᱸᱫᱟᱱ ᱢᱮᱱᱟᱜ ᱠᱤᱱ, ᱜᱩᱱ ᱵᱤᱫᱽᱫᱟᱹ ᱢᱟᱨᱥᱟᱞ ᱵᱚᱸᱜᱟ ᱠᱟᱱᱟ ᱠᱤᱱ᱾ ᱜᱮᱭᱟᱱ ᱢᱟ ᱮᱸᱜᱟᱧ ᱠᱚ ᱟᱹᱯᱩᱧ ᱠᱚ, ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱹᱪᱷᱞᱟᱹ ᱞᱮᱱ ᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱜᱩᱨᱩ ᱜᱚᱢᱠᱮ ᱦᱤᱛᱞᱟᱹᱭ, ᱢᱟᱨᱟᱝ ᱵᱩᱨᱩ ᱦᱤᱨᱞᱟᱹ, ᱥᱟᱨᱱᱟ ᱫᱷᱚᱨᱚᱢ ᱦᱤᱛᱞᱟᱹᱭ᱾ ᱟᱵᱚ ᱥᱟᱱᱛᱟᱲ ᱠᱚᱣᱟᱜ ᱟᱹᱫᱤᱢ ᱡᱟᱹᱛᱤ ᱠᱷᱮᱨᱣᱟᱲ ᱵᱚᱝᱥᱚ ᱯᱤᱞᱪᱩ ᱜᱟᱬᱟ ᱠᱚᱣᱟᱜ ᱫᱷᱚᱨᱚᱢ ᱜᱨᱚᱱᱛᱷᱚ ᱫᱚ ᱦᱤᱛᱟᱹᱞ ᱠᱟᱱ ᱛᱟᱵᱚᱱᱟ᱾ ᱢᱟᱧ ᱞᱟᱹᱭᱮᱫ ᱛᱟᱵᱚᱱᱟ, ᱟᱨ ᱤᱧᱟᱹᱜ contact number 7363039995, West Bengal ᱠᱷᱚᱱᱟᱜ ᱤᱧ ᱢᱮᱱᱮᱫ᱾ ᱢᱟ ᱟᱵᱚᱣᱟᱜ ᱥᱟᱱᱛᱟᱲ ᱠᱚᱣᱟᱜ ᱟᱹᱫᱤᱢ ᱡᱟᱹᱛᱤ ᱠᱷᱮᱨᱣᱟᱲ ᱵᱚᱝᱥᱚ ᱯᱤᱞᱪᱩ ᱜᱟᱬᱟ ᱠᱚᱣᱟᱜ ᱫᱷᱚᱨᱚᱢ ᱜᱨᱚᱱᱛᱷᱚ ᱫᱚ ᱦᱤᱛᱟᱹᱞ ᱠᱟᱱ ᱛᱟᱵᱚᱱᱟ᱾ ᱥᱟᱱᱛᱟᱲ ᱠᱚᱣᱟᱜ ᱦᱤᱛᱟᱹᱞ ᱜᱮᱧ ᱞᱟᱹᱭᱮᱫ ᱛᱟᱵᱚᱱᱟ ᱚᱞᱪᱤᱠᱤ ᱛᱮ᱾ ᱦᱟᱸᱥ ᱦᱟᱸᱥᱞᱤ ᱡᱤᱣᱤ, ᱦᱟᱸᱥ ᱦᱟᱸᱥᱞᱤ ᱠᱤᱱ ᱚᱱᱟᱨᱮ ᱛᱩᱠᱟᱹ ᱠᱤᱱ ᱛᱟᱹᱭ ᱠᱮᱫ᱾ ᱤᱱᱟᱹ ᱠᱟᱛᱮ ᱚᱸᱰᱮ ᱵᱟᱨᱭᱟ ᱵᱤᱞᱤ ᱠᱤᱱ ᱵᱮᱡ ᱠᱮᱫ᱾ ᱢᱮᱱᱮᱫ ᱫᱚ ᱱᱚᱰᱮ ᱡᱟᱦᱟᱸ ᱧᱟᱢᱚᱜ ᱠᱟᱱ, ᱴᱚᱜ ᱧᱟᱢᱚᱜ ᱠᱟᱱ, ᱦᱟᱸᱥ ᱦᱟᱸᱥᱞᱤ ᱠᱤᱱ ᱚᱱᱟᱨᱮ ᱛᱩᱠᱟᱹ ᱠᱤᱱ ᱛᱟᱹᱭ ᱠᱮᱫ᱾ ᱤᱱᱟᱹ ᱠᱟᱛᱮ ᱚᱸᱰᱮ ᱵᱟᱨᱭᱟ ᱵᱤᱞᱤ ᱠᱤᱱ ᱵᱮᱡ ᱠᱮᱫ᱾ ᱢᱮᱱᱮᱫ ᱫᱚ ᱦᱟᱸᱥ ᱦᱟᱸᱥᱞᱤ ᱠᱤᱱ ᱚᱱᱟ ᱨᱮ ᱛᱩᱠᱟᱹ ᱠᱤᱱ ᱛᱟᱹᱭ ᱠᱮᱫ᱾ ᱚᱱᱟ ᱨᱮ ᱛᱩᱠᱟᱹ ᱠᱤᱱ ᱛᱟᱹᱭ ᱠᱮᱫ᱾ ᱡᱟᱦᱟᱸ ᱨᱮᱠᱤᱱ ᱛᱩᱠᱟᱹᱭᱟ ᱦᱟᱸᱥ ᱦᱟᱸᱥᱞᱤ, ᱚᱱᱟ ᱨᱮᱠᱤᱱ ᱛᱟᱹᱭ ᱠᱮᱫ, ᱢᱟᱱᱮ ᱛᱩᱠᱟᱹ ᱠᱮᱫ, ᱜᱟᱜ ᱜᱟᱞᱟᱝ ᱠᱟᱛᱮᱫ᱾ ᱤᱱᱟᱹ ᱠᱟᱛᱮ ᱚᱸᱰᱮ ᱵᱟᱨᱭᱟ ᱵᱤᱞᱤ ᱠᱤᱱ ᱵᱮᱡ ᱠᱮᱫ᱾ ᱢᱟ ᱮᱸᱜᱟᱧ ᱠᱚ ᱟᱯᱩᱧ ᱠᱚ, ᱥᱟᱨᱱᱟ ᱫᱷᱚᱨᱚᱢ ᱦᱤᱛᱟᱹᱞᱟᱹᱭ, ᱢᱟᱨᱟᱝ ᱵᱩᱨᱩ ᱦᱤᱨᱞᱟᱹᱭ, ᱜᱩᱨᱩ ᱜᱚᱢᱠᱮ ᱦᱤᱛᱟᱹᱞᱟᱹᱭ᱾ ᱟᱵᱚᱣᱟᱜ ᱫᱷᱚᱨᱚᱢ ᱜᱨᱚᱱᱛᱷᱚ ᱫᱚ ᱦᱤᱛᱟᱹᱞ ᱠᱟᱱ ᱛᱟᱵᱚᱱᱟ᱾ ᱚᱞ ᱪᱤᱠᱤ ᱨᱮᱜᱮ ᱡᱩᱠᱛᱤ, ᱡᱟᱦᱟᱸ ᱨᱚᱲ ᱟᱠᱟᱱ ᱚᱱᱟᱜᱮ ᱚᱞ ᱟᱠᱟᱱ, ᱨᱚᱲ ᱚᱞ ᱚᱱᱠᱟᱱᱟᱜ ᱡᱩᱠᱛᱤ ᱢᱮᱱᱟᱜ᱾ ᱱᱚᱣᱟ ᱫᱚ ᱟᱹᱰᱤ ᱦᱟᱦᱟᱲᱟ ᱞᱟᱥᱟᱲᱦᱮᱫ ᱜᱮ᱾ ᱢᱟ ᱮᱸᱜᱟᱧ ᱠᱚ ᱟᱯᱩᱧ ᱠᱚ, ᱤᱧᱟᱹᱜ ᱠᱚᱱᱴᱨᱟᱠᱴ ᱱᱚᱢᱵᱚᱨ ᱨᱮ ᱟᱨᱚᱧ ᱫᱚᱦᱲᱟ ᱛᱤᱧ ᱞᱟᱹᱭᱮᱫ, 7363039995, ᱳᱭᱮᱥᱴ ᱵᱮᱝᱜᱚᱞ ᱠᱷᱚᱱᱟᱜ ᱤᱧ ᱯᱨᱚᱪᱟᱨᱮᱫ ᱛᱟᱵᱚᱱᱟ ᱚᱞ ᱪᱤᱠᱤ ᱛᱮᱜᱮ᱾ ᱢᱟ ᱥᱟᱱᱟᱢ ᱠᱚᱜᱮ ᱮᱸᱜᱟᱧ ᱠᱚ ᱟᱯᱩᱧ ᱠᱚ, ᱡᱟᱦᱟᱸ ᱠᱚᱨᱮ ᱮᱛᱚᱢ ᱠᱚ ᱥᱟᱢᱟᱝ ᱯᱟᱪᱷᱮ ᱞᱮᱠᱟ ᱧᱮᱞ ᱥᱚᱡᱷᱮ ᱥᱟᱢᱴᱟᱣ ᱥᱟᱡᱚᱭ ᱛᱟᱵᱚᱱ ᱯᱮ᱾ ᱥᱟᱬᱟ ᱥᱮᱞᱮᱫ ᱡᱚᱦᱟᱨ ᱵᱟᱲᱟ ᱦᱚᱪᱚ ᱠᱟᱛᱮ ᱮᱸᱜᱟᱧ ᱠᱚ ᱟᱯᱩᱧ ᱠᱚ ᱱᱚᱰᱮ ᱜᱮᱧ ᱱᱤᱛᱚᱜ ᱫᱚ ᱱᱚᱣᱟ ᱜᱷᱟᱹᱲᱤ ᱜᱮ ᱟᱨᱚᱧ ᱨᱚᱲ ᱛᱟᱵᱚᱱᱟ ᱛᱟᱭᱚᱢ ᱫᱟᱨᱟᱢ᱾ ᱢᱟ ᱮᱸᱜᱟᱧ ᱠᱚ ᱟᱯᱩᱧ ᱠᱚ ᱥᱟᱱᱟᱢ ᱠᱚᱜᱮ ᱥᱟᱬᱟ ᱥᱮᱞᱮᱫ ᱡᱚᱦᱟᱨ᱾